ᱟᱪᱪᱷᱟ, ᱩᱱ ᱥᱚᱢᱚᱭ ᱚᱞᱚᱜ ᱯᱟᱲᱦᱟᱣ ᱠᱤ ᱪᱟᱞᱟᱜ ᱛᱟᱦᱮᱸᱫ ᱟᱯᱮ ᱵᱤᱫᱟᱹᱞ ᱨᱮ? ᱪᱟᱞᱟᱜ ᱨᱮᱦᱚᱸ ᱠᱚ, ᱟᱞᱮ ᱫᱚ ᱵᱟᱠᱚ ᱵᱷᱮᱡᱟ ᱞᱮᱭᱟ, ᱟᱞᱮ ᱫᱚ ᱠᱤᱥᱟᱹᱬ ᱦᱚᱲ ᱫᱚ᱾ ᱦᱮᱸ᱾ ᱡᱚᱢ, ᱚᱱᱟ ᱡᱚ ᱠᱚᱞᱮ ᱡᱚᱢ ᱵᱟᱲᱟᱭᱟ ᱟᱨ ᱞᱮ ᱛᱟᱦᱮᱱᱟ᱾ ᱟᱪᱪᱷᱟ᱾ ᱦᱚᱸ᱾ ᱟᱨ ᱯᱮ ᱟᱸᱡᱚᱢᱟ? ᱢᱟ, ᱢᱟ, ᱟᱨ ᱢᱤᱫᱴᱟᱝ ᱢᱟ, ᱟᱸᱡᱚᱢ ᱟᱞᱮ᱾ ᱟᱸᱡᱚᱢᱟᱯᱮ? ᱩᱱᱠᱩ ᱫᱚ ᱟᱹᱰᱤ ᱜᱟᱱ ᱠᱚ ᱟᱸᱡᱚᱢᱟ, ᱛᱤᱱᱟᱹᱜ ᱮᱢ ᱞᱟᱹᱭᱟ ᱩᱱᱟᱹᱜ ᱜᱮᱠᱚ ᱟᱸᱡᱚᱢᱟ᱾ ᱢᱟ ᱞᱟᱹᱭ ᱢᱮ᱾ ᱛᱮᱛᱟ ᱡᱳᱨᱮ ᱢᱚᱬᱮ ᱠᱚ ᱩᱯᱮᱞᱮᱱᱟ ᱠᱚ ᱵᱚᱸᱜᱟ ᱠᱚ᱾ ᱱᱚᱰᱮ ᱨᱟᱢᱫᱟᱥ ᱴᱩᱰᱩ ᱡᱟᱦᱟᱸᱭ ᱜᱚᱲᱚᱢ ᱛᱮᱫ ᱠᱩᱲᱤ ᱠᱟᱱᱟᱭ ᱵᱟᱝᱢᱟ᱾ ᱟᱫᱚ ᱢᱟ, ᱟᱭᱳ, ᱟᱢᱟᱜ ᱧᱩᱛᱩᱢ ᱛᱟᱢ ᱠᱟᱹᱴᱤᱡ ᱞᱟᱹᱭ ᱢᱮ᱾ ᱤᱧᱟᱹᱜ ᱧᱩᱛᱩᱢ? ᱦᱳᱭ᱾ ᱤᱧ ᱫᱚ ᱰᱩᱢᱱᱤ ᱴᱩᱰᱩ᱾ ᱟᱪᱪᱷᱟ, ᱱᱩᱭ ᱡᱟᱦᱟᱸᱭ ᱢᱟᱹᱡᱷᱤ ᱨᱟᱢᱫᱟᱥ ᱴᱩᱰᱩ, ᱩᱱᱤ ᱜᱚᱲᱚᱢ ᱠᱩᱲᱤ ᱠᱟᱱᱟᱭ᱾ ᱟᱢ ᱫᱚ ᱩᱱᱤ ᱜᱚᱲᱚᱢ ᱠᱩᱲᱤ ᱠᱟᱱᱟᱢ? ᱦᱚᱸ, ᱱᱤᱡᱮ᱾ ᱱᱤᱡᱮ ᱮᱠᱫᱚᱢ? ᱦᱚᱸ, ᱱᱤᱡᱮ᱾ ᱟᱡᱤᱡ ᱠᱟᱹᱱᱟᱹᱧ᱾ ᱟᱪᱪᱷᱟ, ᱟᱪᱪᱷᱟ᱾ ᱜᱚᱲᱚᱢ ᱛᱮᱫ ᱠᱩᱲᱤ᱾ ᱟᱪᱪᱷᱟ, ᱛᱟᱦᱞᱮ ᱩᱱᱤ ᱵᱟᱵᱟ ᱛᱟᱠᱚ ᱫᱚ ᱛᱤᱱ ᱦᱚᱲ ᱠᱚ ᱛᱟᱦᱮᱸ ᱠᱟᱱᱟ? ᱢᱟᱱᱮ ᱡᱟᱦᱟᱸᱭ ᱨᱟᱢᱫᱟᱥ ᱴᱩᱰᱩ ᱨᱮᱱ ᱡᱟᱦᱟᱸᱭ ᱤᱭᱟᱹ, ᱢᱟᱱᱮ ᱦᱚᱯᱚᱱ ᱠᱚ? ᱦᱚᱯᱚᱱ ᱠᱚ? ᱦᱳᱭ᱾ ᱛᱩᱨᱩᱭ ᱜᱚᱴᱟᱝ᱾ ᱛᱩᱨᱩᱭ᱾ ᱟᱢ ᱫᱚ ᱚᱠᱚᱭᱴᱟᱜ ᱨᱤᱱᱤᱡ? ᱤᱧ ᱛᱚ, ᱤᱧ ᱵᱟᱵᱟ ᱫᱚ ᱵᱟᱨᱭᱟ ᱠᱷᱚᱱ ᱦᱩᱰᱤᱧᱤᱡ᱾ ᱟᱪᱪᱷᱟ, ᱟᱢ ᱵᱟᱵᱟ ᱫᱚ? ᱵᱟᱨᱭᱟ ᱠᱷᱚᱱ ᱦᱩᱰᱤᱧᱤᱡ᱾ ᱦᱩᱰᱤᱧ᱾ ᱟᱪᱪᱷᱟ᱾ ᱟᱨ ᱪᱷᱩᱴᱠᱤ ᱦᱚᱯᱚᱱ ᱫᱚ? ᱟᱢ ᱫᱚ ᱵᱩᱲᱠᱤ ᱦᱚᱯᱚᱱ? ᱤᱧ ᱫᱚ ᱵᱩᱲᱠᱤ ᱦᱚᱯᱚᱱ᱾ ᱟᱪᱪᱷᱟ᱾ ᱵᱟᱨᱭᱟ ᱠᱷᱚᱱ ᱦᱩᱰᱤᱧᱤᱡ ᱤᱧ ᱵᱟᱵᱟ᱾ ᱦᱮᱸ, ᱦᱮᱸ᱾ ᱟᱪᱪᱷᱟ, ᱤᱧᱟᱹᱜ ᱠᱩᱠᱞᱤ ᱟᱫᱚ, ᱱᱩᱭ ᱡᱟᱦᱟᱸ ᱟᱢᱤᱡ ᱜᱚᱲᱚᱢ ᱦᱟᱲᱟᱢ, ᱩᱱᱤ ᱧᱮᱞ ᱛᱤᱭᱳᱜ ᱞᱮᱫᱮᱭᱟ? ᱦᱩᱸ᱾ ᱟᱪᱪᱷᱟ, ᱪᱮᱫ ᱞᱮᱠᱟ, ᱪᱮᱫ ᱠᱚᱭ ᱞᱟᱹᱭ ᱵᱟᱲᱟᱭ ᱛᱟᱦᱮᱸᱫᱼᱟ? ᱩᱱᱟᱹᱜ ᱫᱚ ᱵᱟᱞᱮ ᱴᱷᱤᱠᱟᱹᱭᱟ᱾ ᱟᱪᱪᱷᱟ᱾ ᱤᱧ ᱫᱚ ᱟᱞᱮ ᱥᱤᱛᱟᱹᱨᱟᱢ ᱠᱷᱚᱱ ᱫᱚ, ᱦᱮᱸ, 3 ᱫᱤᱱᱤᱧ ᱢᱟᱨᱟᱝᱟ᱾ ᱟᱪᱪᱷᱟ᱾ ᱱᱩᱭ ᱟᱞᱮ ᱥᱤᱛᱟᱹᱨᱟᱢ, ᱦᱮᱸ, ᱦᱮᱸ, ᱦᱮᱸ᱾ ᱵᱟᱹᱵᱩᱭ ᱛᱟᱦᱮᱸ ᱠᱟᱱᱟ ᱥᱮ, ᱦᱮᱸ, ᱦᱮᱸ᱾ ᱢᱟᱨᱟᱝ ᱫᱟᱫᱟᱭᱤᱡ ᱠᱚᱲᱟ ᱜᱤᱫᱽᱨᱟᱹ, ᱢᱟᱨᱟᱝ ᱯᱨᱚᱛᱷᱚᱢᱤᱡ, ᱦᱳᱭ᱾ ᱩᱱᱤ ᱠᱷᱚᱱ ᱫᱚ ᱤᱧ ᱫᱚ 3 ᱫᱤᱱᱤᱧ ᱢᱟᱨᱟᱝᱟ᱾ ᱟᱢ ᱫᱚ 3 ᱫᱤᱱᱮᱢ ᱢᱟᱨᱟᱝᱟ? ᱤᱧ ᱫᱚ 3 ᱫᱤᱱᱤᱧ ᱢᱟᱨᱟᱝᱟ ᱥᱤᱛᱟᱹᱨᱟᱢ ᱠᱷᱚᱱ ᱫᱚ᱾ ᱟᱨ ᱚᱠᱚᱭ ᱠᱚ ᱢᱮᱱᱟᱜ ᱠᱚᱣᱟ ᱱᱩᱭ ᱨᱮᱱ ᱜᱚᱲᱚᱢ ᱛᱮᱫ ᱠᱚᱲᱟ ᱠᱚ, ᱜᱚᱲᱚᱢ ᱛᱮᱫ ᱠᱩᱲᱤ ᱠᱚ? ᱚᱠᱚᱭ ᱤᱭᱟᱹ ᱨᱤᱱ? ᱦᱳᱭ, ᱱᱩᱭ ᱨᱟᱢᱫᱟᱥ ᱨᱮᱱ ᱡᱟᱦᱟᱸᱭ᱾ ᱨᱟᱢᱫᱟᱥ ᱨᱤᱱ? ᱦᱳᱭ, ᱟᱯᱮ ᱨᱮᱱ, ᱟᱢ ᱨᱮᱱ ᱵᱚᱭᱦᱟ ᱠᱚ ᱟᱨᱠᱤ, ᱢᱟᱱᱮ ᱡᱟᱦᱟᱸ ᱠᱟᱠᱟ ᱠᱩᱲᱟᱹ ᱵᱚᱭᱦᱟ ᱠᱚ, ᱚᱠᱚᱭ ᱠᱚ ᱢᱮᱱᱟᱜ ᱠᱚᱣᱟ? ᱟᱞᱮ ᱨᱮᱱ ᱵᱚᱭᱦᱟ? ᱦᱳᱭ᱾ ᱟᱞᱮ ᱨᱮᱱ ᱵᱚᱭᱦᱟ ᱫᱚ ᱱᱤᱛ ᱫᱚ ᱵᱟᱨ ᱦᱚᱲ ᱜᱮ ᱢᱮᱱᱟᱜ ᱞᱤᱧᱟ᱾ ᱟᱢ ᱟᱨ ᱚᱠᱚᱭ ᱦᱮᱱᱟᱜ ᱠᱚᱣᱟ? ᱟᱨ ᱢᱤᱫ ᱦᱚᱲ? ᱥᱩᱵᱳᱫᱷ ᱴᱩᱰᱩ ᱢᱮᱱᱟᱭᱟ᱾ ᱟᱪᱪᱷᱟ, ᱩᱱᱤ ᱫᱚ ᱱᱤᱛᱚᱜ ᱫᱚ ᱚᱠᱟᱨᱮ? ᱟᱞᱮ ᱠᱟᱹᱲᱩᱣᱟᱹᱠᱟᱴᱟ ᱜᱮ, ᱟᱞᱮ ᱚᱲᱟᱜ ᱨᱮᱜᱮ᱾ ᱟᱪᱪᱷᱟ, ᱢᱮᱱᱟᱭᱟ? ᱦᱳᱭ᱾ ᱟᱪᱪᱷᱟ, ᱩᱱᱤ ᱫᱚ ᱱᱚᱰᱮ ᱵᱟᱭ ᱦᱮᱡ ᱠᱟᱱᱟ, ᱚᱲᱟᱜ ᱥᱮᱫ ᱨᱮ ᱢᱮᱱᱟᱭᱟ? ᱚᱲᱟᱜ ᱨᱮ ᱢᱮᱱᱟᱭᱟ᱾ ᱟᱪᱪᱷᱟ᱾ ᱩᱱᱤ ᱫᱚ ᱵᱟᱜᱟᱱ ᱨᱮ ᱢᱮᱱᱟᱭᱟ᱾ ᱟᱪᱪᱷᱟ, ᱟᱪᱪᱷᱟ᱾ ᱚᱱᱮ ᱡᱟᱦᱟᱸᱭ ᱚᱞᱟ, ᱚᱸᱰᱮ ᱜᱮ ᱠᱟᱹᱢᱦᱟᱹᱭ ᱠᱟᱱᱟᱭ ᱚᱸᱰᱮ᱾ ᱟᱪᱪᱷᱟ, ᱟᱪᱪᱷᱟ, ᱚᱱᱟ ᱵᱟᱜᱟᱱ ᱢᱮᱱᱟᱜᱼᱟ? ᱦᱚᱸ, ᱵᱟᱜᱟᱱ ᱢᱮᱱᱟᱜᱼᱟ᱾ ᱟᱫᱚ ᱪᱮᱫ ᱠᱚ, ᱢᱟᱱᱮ, ᱟᱯᱮ ᱪᱮᱫ ᱞᱮᱠᱟ ᱚᱞ ᱵᱤᱞ ᱠᱚᱯᱮ ᱧᱮᱞ ᱞᱮᱫ ᱛᱟᱭᱟ ᱠᱤ? ᱵᱟᱵᱟ ᱦᱟᱜ, ᱤᱭᱟᱹ, ᱵᱟᱝ, ᱩᱱᱤ ᱦᱟᱲᱟᱢᱟᱜ? ᱟᱞᱮ ᱫᱚ ᱜᱤᱫᱽᱨᱟᱹ ᱜᱮᱞᱮ ᱛᱟᱦᱮᱸ ᱠᱟᱱᱟ, ᱛᱚᱵᱮ ᱫᱟᱫᱟ ᱛᱟᱠᱚ ᱫᱚᱠᱚ ᱧᱮᱞ ᱞᱟᱜᱼᱟ᱾ ᱟᱪᱪᱷᱟ᱾ ᱟᱯᱮ ᱫᱚ ᱵᱟᱯᱮ ᱩᱭᱦᱟᱹᱨ ᱮᱫᱟ? ᱟᱞᱮ ᱫᱚ ᱵᱟᱞᱮ ᱩᱭᱦᱟᱹᱨ ᱟᱠᱟᱜᱼᱟ᱾ ᱟᱪᱪᱷᱟ᱾ ᱟᱨ ᱟᱞᱮ ᱫᱚ ᱚᱞ ᱯᱟᱲᱦᱟᱣ ᱫᱚ ᱵᱟᱞᱮ ᱵᱟᱰᱟᱭᱟ, ᱛᱚᱵᱮ ᱢᱩᱠᱷᱚᱥᱛᱚ ᱛᱮᱫᱚ ᱞᱮ ᱞᱟᱹᱭ ᱫᱟᱲᱮᱭᱟᱜᱼᱟ᱾ ᱞᱟᱹᱭ ᱫᱟᱲᱮᱭᱟᱜᱼᱟ᱾ ᱦᱚᱸ᱾ ᱟᱪᱪᱷᱟ, ᱩᱱ ᱥᱚᱢᱚᱭ ᱚᱞᱚᱜ ᱯᱟᱲᱦᱟᱣ ᱠᱤ ᱪᱟᱞᱟᱜ ᱛᱟᱦᱮᱸᱫ ᱟᱯᱮ ᱵᱤᱫᱟᱹᱞ ᱨᱮ? ᱪᱟᱞᱟᱜ ᱨᱮᱦᱚᱸ ᱠᱚ, ᱟᱞᱮ ᱫᱚ ᱵᱟᱠᱚ ᱵᱷᱮᱡᱟ ᱞᱮᱭᱟ, ᱟᱞᱮ ᱫᱚ ᱠᱤᱥᱟᱹᱬ ᱦᱚᱲ ᱫᱚ᱾ ᱦᱮᱸ᱾ ᱡᱚᱢ, ᱚᱱᱮ ᱡᱚᱜ ᱠᱚᱞᱮ ᱡᱚᱢ ᱵᱟᱲᱟᱭᱟ ᱟᱨ ᱞᱮ ᱛᱟᱦᱮᱱᱟ᱾ ᱟᱪᱪᱷᱟ᱾ ᱦᱚᱸ᱾ ᱟᱪᱪᱷᱟ, ᱦᱮᱸ, ᱢᱟ ᱞᱟᱹᱭ᱾ ᱡᱟᱦᱟᱸ ᱱᱚᱝᱠᱟ ᱠᱚ, ᱚᱱᱟ ᱥᱮᱨᱮᱧ ᱞᱮᱠᱟ ᱠᱚ, ᱚᱱᱟ ᱫᱚᱞᱮ ᱞᱟᱹᱭ ᱫᱟᱲᱮᱭᱟᱜᱼᱟ᱾ ᱢᱟ, ᱢᱟ, ᱦᱚᱸ᱾ ᱚᱱᱟ ᱜᱮ ᱛᱟᱦᱚᱞᱮ ᱢᱤᱫᱴᱟᱝ ᱞᱟᱹᱭ ᱛᱟᱵᱚᱱ ᱢᱮ᱾ ᱦᱚᱸ᱾ ᱟᱸᱡᱚᱢ ᱟᱞᱮ᱾ ᱟᱸᱡᱚᱢ ᱟᱯᱮ? ᱱᱩᱠᱩ ᱫᱚ ᱟᱹᱰᱤ ᱜᱟᱱ ᱠᱚ ᱟᱸᱡᱚᱢᱟ, ᱛᱤᱱᱟᱹᱜ ᱮᱢ ᱞᱟᱹᱭ ᱩᱱᱟᱹᱜ ᱜᱮᱠᱚ ᱟᱸᱡᱚᱢᱟ᱾ ᱢᱟ ᱞᱟᱹᱭ ᱢᱮ᱾ ᱴᱮᱴᱟ ᱡᱳᱨᱮ ᱢᱚᱬᱮ ᱠᱚ ᱩᱯᱮᱞᱮᱱᱟ ᱠᱚ, ᱵᱚᱸᱜᱟ ᱠᱚ ᱩᱯᱮᱞᱮᱱᱟ ᱠᱚ, ᱵᱚᱸᱜᱟ ᱠᱚ᱾ ᱞᱩᱢᱟᱝ ᱞᱩᱜᱽᱲᱤ ᱥᱤᱸᱫᱩᱨ ᱥᱟᱹᱲᱤ ᱟᱴᱮᱫ ᱟᱠᱚ ᱯᱮ᱾ ᱫᱷᱚᱨᱚᱢ ᱪᱟᱸᱫᱚ ᱧᱩᱛᱩᱢ ᱯᱮ ᱜᱚᱛᱚᱢ ᱵᱟᱹᱛᱤ ᱟᱛᱟᱨ ᱯᱮ᱾ ᱜᱚᱰᱚ ᱛᱟᱵᱮᱨ ᱯᱮ ᱢᱟᱹᱱᱢᱤ ᱫᱩᱠ ᱫᱚ ᱵᱟᱹᱱᱩᱜᱼᱟ᱾ ᱜᱚᱰᱚ ᱛᱟᱵᱮᱨ ᱯᱮ ᱢᱟᱹᱱᱢᱤ ᱫᱩᱠ ᱫᱚ ᱵᱟᱹᱱᱩᱜᱼᱟ᱾ ᱟᱭᱢᱟ ᱥᱟᱨᱦᱟᱣ᱾ ᱦᱮᱸ᱾ ᱩᱢᱮᱨ ᱛᱤᱱᱟᱹᱜ ᱜᱟᱱ ᱦᱩᱭᱩᱜᱼᱟ? ᱦᱟᱸᱰᱮ, ᱦᱟᱸᱰᱮ, ᱦᱟᱸᱰᱮ ᱥᱮᱱ ᱦᱤᱡᱩᱜ᱾ ᱤᱧ ᱫᱚ ᱢᱤᱫᱴᱟᱝ ᱤᱧ ᱫᱤᱫᱤ ᱛᱟᱦᱮᱸ ᱠᱟᱱᱟ, ᱤᱧ ᱠᱟᱠᱟ ᱦᱚᱯᱚᱱ ᱮᱨᱟ᱾ ᱩᱱᱤ ᱫᱚ ᱤᱧ ᱠᱷᱚᱱ ᱢᱤᱫ ᱥᱮᱨᱢᱟᱭ ᱢᱟᱲᱟᱝ, ᱱᱮᱥ ᱥᱚᱦᱨᱟᱭ ᱵᱚᱸᱜᱟ ᱵᱚᱸᱜᱟ ᱛᱟᱞᱟᱭᱮᱱᱟ᱾ ᱟᱫᱚ ᱵᱚᱸᱜᱟ ᱛᱟᱞᱟ ᱟᱠᱟᱱ ᱠᱷᱟᱱ ᱫᱚ ᱩᱱᱤ ᱠᱷᱚᱱ ᱫᱚ ᱤᱧ ᱫᱚ ᱢᱤᱫ ᱥᱮᱨᱢᱟᱧ ᱦᱩᱰᱤᱧᱟ᱾ ᱩᱱᱤ ᱫᱚ 120 ᱵᱚᱪᱷᱚᱨ ᱨᱮ ᱜᱚᱡ ᱟᱠᱟᱱᱟ᱾ ᱟᱪᱪᱷᱟ᱾ ᱟᱨ ᱱᱮᱥᱚᱜ ᱜᱮ ᱱᱮᱭ ᱥᱚᱦᱨᱟᱭ᱾ 120 ᱵᱚᱪᱷᱚᱨ᱾ ᱵᱚᱪᱷᱚᱨ ᱨᱮ ᱜᱚᱡ ᱟᱠᱟᱱᱟᱭ ᱩᱱᱤ ᱫᱚ᱾ ᱦᱮᱸ, ᱟᱨ ᱩᱱᱤ ᱠᱷᱚᱱ ᱫᱚ ᱛᱤᱱᱟᱹᱜ ᱩᱱᱤ ᱠᱷᱚᱱ ᱫᱚ ᱤᱧᱟᱹᱜ ᱫᱚ 120 ᱫᱤᱱ ᱦᱩᱭᱩᱜ ᱠᱟᱱᱟ᱾ ᱟᱨ ᱛᱮᱦᱮᱧᱟᱜ ᱫᱤᱱ ᱟᱵᱚ ᱥᱟᱱᱛᱟᱲ ᱥᱚᱢᱟᱡᱽ ᱞᱟᱹᱜᱤᱫ ᱥᱟᱹᱨᱤᱜᱮ ᱟᱹᱰᱤ ᱢᱟᱨᱟᱝ ᱫᱤᱱ ᱠᱟᱱᱟ᱾ ᱛᱮᱦᱮᱧ ᱜᱮ ᱟᱵᱚᱨᱮᱱ ᱫᱷᱚᱨᱚᱢ ᱜᱩᱨᱩ ᱛᱤᱠᱤᱱᱟᱜ ᱜᱩᱨ ᱢᱟᱦᱟ᱾ ᱟᱨ ᱥᱟᱹᱨᱤᱜᱮ ᱛᱮᱦᱮᱧ ᱥᱨᱟᱫᱷᱟᱧᱡᱚᱞᱤ ᱞᱮᱠᱟᱛᱮ ᱟᱵᱚ ᱟᱹᱠᱤᱱ ᱡᱟᱦᱟᱸ ᱦᱚᱨ ᱰᱟᱦᱟᱨ ᱠᱤᱱ ᱩᱫᱩᱜ ᱦᱚᱴᱚ ᱟᱠᱟᱣᱟᱫ ᱵᱚᱱᱟ, ᱟᱹᱠᱤᱱ ᱡᱟᱦᱟᱸ ᱡᱤᱱᱤᱥ ᱠᱚᱠᱤᱱ ᱥᱤᱠᱷᱱᱟᱹᱛ ᱠᱤᱱ ᱮᱢ ᱟᱠᱟᱣᱟᱫ ᱵᱚᱱᱟ, ᱚᱱᱟ ᱠᱚᱜᱮ ᱟᱵᱚ ᱵᱚᱱ ᱛᱟᱲᱟᱢ ᱞᱮᱠᱷᱟᱱ, ᱚᱱᱟ ᱠᱚᱜᱮ ᱟᱵᱚ ᱵᱚᱱ ᱥᱟᱹᱨᱤ ᱦᱚᱪᱚᱭ ᱞᱮᱠᱷᱟᱱ ᱯᱟᱞᱮᱫ ᱥᱟᱹᱨᱤ ᱥᱨᱟᱫᱷᱟᱧᱡᱚᱞᱤ ᱫᱚ᱾ ᱟᱫᱚ ᱱᱚᱣᱟ ᱜᱩᱨ ᱢᱟᱦᱟ ᱧᱩᱛᱩᱢ ᱛᱮᱜᱮ ᱛᱮᱦᱮᱧ ᱢᱤᱫ ᱯᱷᱨᱤ ᱠᱳᱪᱤᱝ ᱠᱞᱟᱥ 4, 5 ᱟᱨ 6 ᱥᱴᱮᱱᱰᱟᱨᱰ ᱞᱟᱹᱜᱤᱫ ᱛᱮ ᱦᱤᱥᱤ ᱯᱷᱟᱣᱩᱱᱰᱮᱥᱚᱱ ᱯᱟᱦᱴᱟ ᱥᱮᱫ ᱠᱷᱚᱱ ᱦᱮᱵᱷᱮᱱ ᱚᱯᱷ ᱪᱤᱞᱰᱨᱮᱱ ᱜᱚᱲᱚ, All India Santal Bank Employees Welfare Societyᱭᱟᱜ ᱜᱚᱲᱚ, ᱟᱨ ᱱᱚᱰᱮ ᱱᱟᱣᱟ ᱜᱮ ᱵᱮᱨᱮᱫ ᱟᱠᱟᱱ ᱢᱟᱹᱡᱷᱤ ᱨᱟᱢᱫᱟᱥ ᱴᱩᱰᱩ ᱜᱚᱢᱠᱮ ᱛᱤᱠᱤᱱᱟᱜ ᱧᱩᱛᱩᱢ ᱛᱮ ᱴᱨᱟᱥᱴ, ᱱᱩᱠᱩ ᱡᱚᱛᱚ ᱥᱚᱝᱥᱛᱷᱟ ᱠᱚᱣᱟᱜ ᱜᱚᱲᱚ ᱛᱮ ᱢᱤᱫ ᱡᱟᱦᱟᱸ ᱠᱳᱪᱤᱝ ᱠᱞᱟᱥ ᱮᱦᱚᱵᱚᱜ ᱠᱟᱱᱟ, ᱱᱚᱣᱟ ᱜᱮ ᱢᱤᱫᱴᱤᱡ ᱥᱤᱠᱷᱱᱟᱹᱛ ᱯᱟᱦᱴᱟ ᱥᱮᱫ ᱠᱷᱚᱱ ᱦᱚᱸ ᱥᱨᱟᱫᱷᱟᱧᱡᱚᱞᱤ ᱞᱮᱠᱟ ᱮᱢᱚᱜᱚᱜ ᱠᱟᱱᱟ᱾ ᱟᱹᱞᱤᱧᱟᱜ ᱧᱩᱛᱩᱢ ᱫᱚ ᱱᱟᱦᱟᱜ ᱨᱟᱢᱦᱚᱨᱤ ᱵᱟᱥᱠᱮ᱾ ᱟᱹᱞᱤᱧ ᱫᱚ ᱱᱟᱦᱟᱜ All India Santal Bank Employees Society ᱨᱮᱱ ᱱᱟᱦᱟᱜ ᱡᱮᱱᱟᱨᱮᱞ ᱥᱮᱠᱨᱮᱴᱟᱨᱤ᱾